ᱜᱮ ᱥᱟᱹᱜᱩᱱ ᱫᱟᱨᱟᱢ ᱟᱵᱚ ᱠᱚᱣᱟᱜ ᱩᱯᱨᱩᱢ ᱪᱮᱱᱮᱞ ᱛᱟᱞᱟᱛᱮ᱾ ᱟᱨ ᱱᱤᱛ ᱵᱚᱱ ᱥᱚᱦᱚᱨ ᱥᱮᱴᱮᱨ ᱟᱠᱟᱱᱟ, ᱱᱚᱣᱟ ᱫᱚ ᱫᱟᱦᱲᱤ ᱵᱩᱨᱩ ᱠᱟᱱᱟ᱾ ᱱᱚᱣᱟ ᱫᱚ ᱦᱩᱭᱩᱜ ᱠᱟᱱᱟ ᱥᱟᱨᱟᱭᱠᱮᱞᱟ ᱠᱷᱚᱨᱥᱚᱣᱟ ᱯᱟᱞᱚᱵᱮᱲᱟ ᱟᱹᱛᱩ ᱛᱮᱵᱚᱱ ᱥᱚᱦᱚᱨ ᱥᱮᱴᱮᱨ ᱟᱠᱟᱱᱟ᱾ ᱥᱟᱱᱟᱢ ᱜᱮ ᱥᱟᱹᱜᱩᱱ ᱫᱟᱨᱟᱢ ᱟᱵᱚ ᱠᱚᱣᱟᱜ ᱩᱯᱨᱩᱢ ᱪᱮᱱᱮᱞ ᱛᱟᱞᱟᱛᱮ᱾ ᱟᱨ ᱱᱤᱛ ᱵᱚᱱ ᱥᱚᱦᱚᱨ ᱥᱮᱴᱮᱨ ᱟᱠᱟᱱᱟ, ᱱᱚᱣᱟ ᱫᱚ ᱫᱟᱦᱲᱤ ᱵᱩᱨᱩ ᱠᱟᱱᱟ᱾ ᱱᱚᱣᱟ ᱫᱚ ᱦᱩᱭᱩᱜ ᱠᱟᱱᱟ ᱥᱟᱨᱟᱭᱠᱮᱞᱟ ᱠᱷᱚᱨᱥᱚᱣᱟ ᱯᱟᱞᱚᱵᱮᱲᱟ ᱟᱹᱛᱩ ᱛᱮᱵᱚᱱ ᱥᱚᱦᱚᱨ ᱥᱮᱴᱮᱨ ᱟᱠᱟᱱᱟ᱾ ᱟᱨ ᱱᱤᱛ ᱱᱚᱰᱮ ᱜᱚᱢᱠᱮ ᱢᱮᱱᱟᱜ ᱟᱠᱟᱫᱮᱭᱟ, ᱠᱩᱞᱤᱭᱮᱵᱚᱱ ᱟᱹᱠᱤᱱᱟᱜ ᱩᱯᱨᱩᱢ ᱥᱟᱶᱛᱮ᱾ ᱟᱨ ᱱᱚᱰᱮ ᱟᱭᱢᱟ ᱜᱟᱱ ᱱᱚᱰᱮ ᱢᱮᱱᱟᱜ ᱠᱚᱣᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭᱟ ᱵᱤᱱ᱾ ᱦᱳᱭ, ᱟᱹᱞᱤᱧᱟᱜ ᱩᱯᱨᱩᱢ ᱫᱷᱚᱱᱮᱨᱟᱢ ᱠᱤᱥᱠᱩ, ᱟᱹᱛᱩ ᱯᱟᱞᱚᱵᱮᱲᱟ᱾ ᱮᱱᱠᱷᱟᱱ ᱱᱚᱣᱟ ᱯᱟᱞᱚᱵᱮᱲᱟ ᱨᱤᱡ ᱫᱚ ᱦᱟᱸᱜ ᱟᱹᱵᱤᱱ ᱫᱚ ᱦᱟᱸᱜ ᱱᱚᱰᱮ ᱢᱟᱹᱡᱷᱤ ᱥᱮ ᱱᱟᱭᱠᱮ ᱠᱟᱱᱟ ᱵᱤᱱ? ᱱᱟᱭᱠᱮ ᱠᱟᱱᱟᱞᱤᱧ᱾ ᱱᱟᱭᱠᱮ ᱠᱟᱱᱟ ᱵᱤᱱ, ᱟᱹᱰᱤ ᱱᱟᱯᱟᱭ᱾ ᱦᱳᱭ᱾ ᱟᱨ ᱱᱚᱜᱼᱚᱭ ᱡᱟᱦᱟᱸ ᱱᱚᱰᱮ ᱵᱚᱸᱜᱟ ᱵᱩᱨᱩ ᱦᱩᱭᱩᱜ ᱠᱟᱱᱟ, ᱟᱨ ᱱᱚᱣᱟ ᱵᱚᱸᱜᱟ ᱵᱩᱨᱩ ᱫᱚ ᱦᱟᱸᱜ ᱚᱠᱚᱭ ᱧᱩᱛᱩᱢ ᱛᱮ ᱦᱟᱸᱜ ᱦᱩᱭᱩᱜ ᱠᱟᱱᱟ ᱵᱚᱸᱜᱟ ᱵᱩᱨᱩ? ᱱᱚᱣᱟ ᱫᱟᱲᱮ ᱵᱩᱨᱩ ᱢᱟ ᱯᱟᱦᱟᱲᱤᱭᱟᱜ ᱧᱩᱛᱩᱢ ᱛᱮ᱾ ᱱᱚᱣᱟ ᱫᱚ ᱥᱤᱨᱡᱚᱱ ᱢᱟᱠᱟ ᱥᱤᱨᱡᱚᱱ ᱠᱟᱛᱮᱫ ᱢᱚᱴᱟᱢᱩᱴᱤ ᱱᱤᱛᱚᱝ 17-18 ᱥᱟᱞ ᱥᱮᱴᱮᱨᱚᱜ ᱠᱟᱱᱟ᱾ ᱱᱚᱣᱟ ᱫᱚ ᱟᱸᱡᱚᱢ ᱧᱟᱢ ᱞᱮᱱᱟ, ᱞᱩᱜᱩᱵᱩᱨᱩ ᱨᱮ ᱪᱟᱞᱟᱣ ᱞᱮᱱᱟ ᱠᱚ ᱠᱚᱲᱟ ᱠᱚ, ᱵᱩᱫᱷᱩ ᱢᱩᱨᱢᱩ ᱛᱟᱠᱚ ᱟᱹᱛᱩ ᱛᱩᱢᱥᱟᱹ᱾ ᱩᱱᱠᱩ ᱜᱮ ᱱᱚᱰᱮ ᱦᱮᱡ ᱠᱟᱛᱮᱫ ᱟᱹᱞᱤᱧ ᱥᱟᱞᱟᱜ ᱠᱚ ᱥᱚᱢᱯᱚᱨᱠᱮᱜᱼᱟ, "ᱵᱟᱵᱟ, ᱱᱟᱭᱠᱮ ᱵᱟᱵᱟ, ᱟᱢ ᱞᱩᱜᱩᱵᱩᱨᱩ ᱞᱮ ᱟᱸᱡᱚᱢ ᱠᱮᱜᱼᱟ, ᱞᱩᱜᱩᱵᱩᱨᱩ ᱨᱮ ᱡᱟᱦᱟᱸ ᱞᱮᱠᱟ ᱥᱚᱛᱭᱟ ᱢᱮᱱᱟᱜᱼᱟ, ᱚᱱᱠᱟ ᱜᱮ ᱫᱟᱹᱦᱲᱤ ᱵᱩᱨᱩ ᱨᱮᱦᱚᱸ ᱥᱚᱛ ᱢᱮᱱᱟᱜᱼᱟ᱾ ᱛᱚ ᱟᱵᱚ ᱚᱱᱟ ᱯᱷᱤᱞᱰ ᱨᱮᱵᱚᱱ ᱟᱬᱜᱚᱱᱟ᱾" ᱟᱫᱚ ᱤᱧᱤᱧ ᱢᱮᱛᱟᱫ ᱠᱚᱣᱟ, "ᱵᱟᱹᱵᱩ, ᱧᱮᱞ ᱯᱮ, ᱟᱵᱚ ᱢᱤᱫᱴᱟᱝ ᱜᱩᱴ ᱨᱮᱵᱚᱱ ᱛᱤᱸᱜᱩᱱ ᱠᱟᱱᱟ, ᱯᱟᱪᱮᱫ ᱛᱟᱭᱱᱚᱢ ᱛᱮᱯᱮ ᱢᱤᱫ ᱟᱲᱮᱜᱼᱟ᱾ ᱱᱩᱱᱟᱹᱜ ᱢᱟᱨᱟᱝ ᱠᱟᱹᱢᱤ ᱦᱚᱨᱟ ᱮᱠᱞᱟ ᱤᱧ ᱵᱟᱹᱧ ᱥᱟᱢᱵᱲᱟᱣᱟ᱾" ᱩᱱ ᱡᱚᱠᱷᱚᱱ ᱠᱚᱲᱟ ᱠᱚ ᱢᱮᱱ ᱠᱮᱜᱼᱟ, ᱠᱩᱱᱟᱹᱢ ᱟᱨᱪᱟ ᱛᱩᱢᱥᱟᱹ ᱯᱟᱞᱚᱵᱮᱰᱟ, "ᱵᱟᱝᱜᱮ, ᱜᱚᱲᱚ ᱞᱮ ᱮᱢᱟᱢᱟ, ᱟᱨ ᱱᱚᱣᱟ ᱫᱚ ᱠᱟᱹᱢᱤ ᱢᱮᱜᱮ᱾" ᱟᱫᱚ ᱚᱱᱟ ᱠᱟᱛᱮᱫ ᱠᱟᱹᱢᱤ ᱦᱚᱨᱟ ᱵᱚᱱ ᱥᱟᱵ ᱠᱮᱜᱼᱟ᱾ ᱢᱟᱲᱟᱝ ᱫᱚ ᱨᱩᱢ ᱰᱟᱠᱟᱣ ᱦᱩᱭᱱᱟ, ᱢᱮᱛᱟᱫ ᱠᱚᱣᱟᱹᱧ, "ᱵᱟᱹᱵᱩ, ᱱᱚᱝᱠᱟ ᱛᱮᱫᱚ ᱤᱧ ᱨᱤᱱᱤᱡ ᱜᱚᱲᱚᱢ ᱦᱟᱲᱟᱢ ᱛᱮᱠᱚ, ᱫᱟᱫᱟ ᱦᱟᱲᱟᱢ ᱛᱮᱠᱚ ᱵᱟᱠᱚ ᱵᱚᱸᱜᱟ ᱞᱟᱜᱼᱟ᱾ ᱟᱵᱚ ᱱᱤᱛᱚᱝ ᱵᱚᱱ ᱥᱤᱨᱡᱚᱱᱮᱜᱼᱟ᱾ ᱱᱚᱣᱟ ᱥᱤᱨᱡᱚᱱ ᱫᱚ ᱮᱠᱞᱟ ᱛᱮᱫᱚ ᱵᱟᱝ, ᱵᱚᱸᱜᱟ ᱵᱩᱨᱩ ᱵᱚᱱ ᱠᱩᱞᱤ ᱠᱚᱣᱟ, ᱨᱮᱵᱮᱱᱟᱠᱚ ᱥᱮ ᱵᱟᱠᱚ ᱨᱮᱵᱮᱱᱟ?" ᱟᱹᱜᱤᱢ ᱟᱞᱮ ᱢᱚᱴᱟᱢᱩᱴᱤ ᱡᱟᱱᱚᱢ ᱜᱮᱭᱟᱱ ᱠᱟᱛᱮᱫ ᱟᱞᱮᱭᱟᱜ ᱩᱢᱩᱨ 15 ᱥᱟᱞ ᱜᱟᱱ ᱞᱮ ᱦᱩᱭ ᱞᱮᱱ ᱥᱚᱢᱚᱭ, ᱢᱟᱱᱮ ᱟᱞᱮ ᱱᱤᱝᱠᱟᱹ ᱱᱤᱝᱠᱟᱹ ᱞᱮ ᱛᱟᱦᱮᱸ ᱠᱟᱱᱟ᱾ ᱩᱱ ᱡᱚᱠᱷᱚᱡ ᱱᱚᱰᱮ ᱵᱤᱫᱮᱥ ᱠᱷᱚᱱᱟᱜ ᱥᱟᱹᱫᱷᱩ ᱵᱟᱨᱭᱟ ᱠᱤᱱ ᱦᱮᱡ ᱞᱮᱱᱟ᱾ ᱩᱱᱠᱤᱱ ᱥᱟᱹᱫᱷᱩ ᱠᱤᱱ ᱢᱮᱱᱮᱜᱼᱟ, "ᱟᱹᱞᱤᱧ ᱫᱚ ᱫᱟᱲᱤ ᱵᱩᱨᱩ ᱞᱤᱧ ᱦᱮᱡ ᱟᱠᱟᱱᱟ, ᱫᱟᱲᱤ ᱵᱩᱨᱩ ᱞᱤᱧ ᱦᱮᱡ ᱟᱠᱟᱱ ᱠᱷᱟᱱ ᱟᱹᱞᱤᱧ ᱱᱚᱰᱮ ᱞᱤᱧ ᱛᱟᱦᱮᱱᱟ᱾" ᱟᱫᱚ ᱚᱸᱰᱮ ᱜᱮ ᱢᱤᱫᱴᱟᱝ ᱰᱟᱹᱰᱤ ᱞᱮ ᱞᱟᱣᱟᱫ ᱠᱤᱱᱟ, ᱠᱩᱸᱵᱟᱹ ᱢᱤᱫᱴᱟᱝ ᱞᱮ ᱵᱮᱱᱟᱣᱟᱫ ᱠᱤᱱᱟ᱾ ᱱᱤᱛᱚᱝ ᱡᱟᱦᱟᱸ ᱨᱮ ᱡᱟᱦᱮᱨ ᱜᱟᱲ ᱵᱮᱱᱟᱣ ᱟᱠᱟᱱᱟ, ᱚᱱᱟ ᱡᱟᱦᱮᱨ ᱜᱟᱲ ᱥᱟᱦᱟ ᱨᱮ ᱚᱸᱰᱮ ᱠᱩᱸᱵᱟᱹ ᱞᱮ ᱵᱮᱱᱟᱣ ᱦᱚᱴᱚᱣᱟᱫ ᱠᱤᱱᱟ, ᱫᱟᱜ ᱞᱮ ᱜᱮᱞᱮᱡ ᱦᱚᱴᱚᱣᱟᱫ ᱠᱤᱱᱟ ᱟᱨ ᱟᱞᱮ ᱫᱚᱞᱮ ᱟᱬᱜᱚ ᱦᱮᱡ ᱮᱱᱟ᱾ ᱡᱟᱦᱟᱸ ᱞᱮᱠᱟ ᱧᱤᱫᱟᱹ ᱠᱤᱱ ᱵᱤᱛᱟᱹᱣ ᱠᱮᱜᱼᱟ, ᱥᱟᱹᱫᱷᱩ ᱜᱮᱠᱤᱱ ᱵᱟᱲᱟᱭ ᱩᱛᱟᱹᱨ ᱠᱮᱜᱼᱟ ᱱᱚᱣᱟ ᱫᱚ ᱪᱮᱫ ᱞᱮᱠᱟᱱ ᱜᱟᱲ ᱠᱟᱱᱟ ᱢᱮᱱᱛᱮ᱾ ᱩᱱᱨᱮ ᱵᱟᱹᱭ ᱵᱟᱹᱭᱛᱮ ᱟᱸᱜᱟᱭᱮᱱᱟ, ᱛᱤᱱᱟᱹᱜ ᱠᱚᱥᱴᱚ ᱛᱮᱠᱤᱱ ᱟᱸᱜᱟᱭᱮᱱᱟ, ᱚᱱᱟ ᱫᱚ ᱟᱹᱠᱤᱱ ᱜᱮᱠᱤᱱ ᱵᱟᱲᱟᱭᱟ᱾ ᱟᱬᱜᱚᱭᱮᱱᱟ ᱠᱤᱱ, ᱱᱚᱣᱟ ᱠᱩᱞᱦᱤ ᱢᱩᱪᱟᱹᱫ ᱨᱮᱠᱤᱱ ᱛᱤᱸᱜᱩᱭᱮᱱᱟ᱾ ᱛᱤᱸᱜᱩ ᱠᱟᱛᱮᱫ ᱢᱩᱨᱢᱩ ᱵᱟᱠᱷᱳᱞᱟᱜ ᱫᱩᱣᱟᱹᱨ ᱨᱮ᱾ ᱟᱨ ᱩᱱᱨᱮ ᱩᱱᱠᱤᱱ ᱠᱤᱱ ᱢᱮᱱᱟ, "ᱟᱹᱞᱤᱧ ᱥᱟᱛ ᱵᱟᱨ ᱞᱤᱧ ᱡᱚᱦᱟᱨ ᱦᱚᱴᱚᱣᱟᱜ ᱠᱟᱱᱟ ᱵᱟᱵᱟ, ᱟᱨ ᱟᱞᱮ ᱫᱚ ᱥᱟᱹᱫᱷᱩ ᱫᱚ ᱫᱟᱲᱤ ᱵᱩᱨᱩ ᱧᱩᱛᱩᱢ ᱠᱟᱛᱮ ᱫᱚ ᱟᱨ ᱵᱟᱞᱮ ᱚᱰᱚᱠᱚᱜᱼᱟ ᱟᱨ ᱵᱟᱞᱮ ᱦᱤᱡᱩᱜᱼᱟ᱾" ᱚᱱᱠᱟ ᱠᱟᱛᱮᱫ ᱱᱚᱣᱟ ᱫᱚ ᱫᱟᱲᱤ ᱵᱩᱨᱩ ᱢᱟ ᱯᱟᱹᱣᱲᱤ ᱵᱟᱧᱪᱟᱣ ᱫᱚᱦᱚ ᱠᱮᱜᱼᱟᱭ ᱢᱮᱱ ᱠᱟᱛᱮᱫ ᱩᱱᱠᱩ ᱚᱱᱟ ᱴᱷᱮᱡ ᱡᱤᱵᱽ ᱡᱚᱱᱛᱩᱭ ᱫᱮᱠᱷᱟᱣᱟᱫ ᱠᱤᱱᱟ᱾ ᱢᱟᱨᱟᱝ ᱢᱟᱨᱟᱝ ᱵᱤᱧ, ᱢᱟᱨᱟᱝ ᱢᱟᱨᱟᱝ ᱛᱟᱹᱨᱩᱵ, ᱢᱟᱨᱟᱝ ᱢᱟᱨᱟᱝ ᱦᱟᱨ ᱠᱤᱥᱤᱢ ᱡᱤᱱᱤᱥ ᱧᱤᱫᱟᱹ ᱟᱹᱠᱤᱱ ᱴᱷᱮᱱ ᱠᱚ ᱟᱹᱪᱩᱨᱮᱱᱟ᱾ ᱚᱱᱟ ᱠᱟᱛᱮᱫ ᱩᱱᱠᱤᱱᱟᱜ ᱵᱚᱛᱚᱨ ᱪᱟᱱᱰᱟᱞ ᱛᱮ ᱥᱟᱹᱫᱷᱩ ᱠᱚ ᱥᱟᱦᱟᱭᱮᱱᱟ᱾ ᱥᱟᱹᱫᱷᱩ ᱠᱚ ᱥᱟᱦᱟᱭᱮᱱ ᱠᱷᱟᱹᱛᱤᱨ ᱱᱩᱠᱩ ᱟᱵᱚᱭᱤᱡ ᱜᱚᱢᱠᱮ ᱠᱚᱲᱟ ᱠᱚ ᱜᱟᱯᱟᱞᱢᱟᱨᱟᱣ ᱞᱩᱜᱩᱵᱩᱨᱩ ᱠᱷᱚᱱ ᱠᱚ ᱞᱤᱛᱟᱹᱲ ᱟᱹᱜᱩ ᱠᱮᱜᱼᱟ᱾ ᱟᱫᱚ ᱵᱟᱨ ᱯᱮ ᱫᱷᱟᱣ ᱤᱧ ᱦᱚᱸ ᱵᱟᱝ ᱤᱧ ᱢᱮᱱ ᱞᱟᱜᱼᱟ᱾ ᱵᱟᱝ ᱢᱮᱱ ᱠᱟᱛᱮᱫ ᱦᱚᱸ ᱢᱮᱱᱟ, ᱜᱚᱲᱚ ᱞᱮ ᱮᱢᱟᱢᱟ, ᱟᱨ ᱜᱚᱲᱚ ᱮᱢ ᱠᱟᱛᱮᱫ ᱱᱚᱣᱟ ᱫᱚ ᱠᱟᱹᱢᱤ ᱜᱮᱭᱟᱵᱚᱱ᱾ ᱜᱚᱢᱠᱮ, ᱟᱨ ᱢᱤᱫ ᱠᱟᱛᱷᱟ ᱞᱤᱧ ᱠᱩᱞᱤ ᱵᱤᱱᱟ, ᱟᱨ ᱮᱱᱠᱷᱟᱱ ᱱᱚᱰᱮᱱᱟᱜ ᱵᱚᱸᱜᱟ ᱵᱩᱨᱩ ᱤᱫᱤ ᱠᱟᱛᱮᱫ, ᱮᱱᱠᱷᱟᱱ ᱪᱮᱫ ᱪᱮᱫ ᱱᱚᱝᱠᱟᱱᱟᱜ ᱵᱚᱸᱜᱟ ᱵᱩᱨᱩᱭᱟᱵᱚᱱ ᱱᱚᱰᱮ ᱫᱚ ᱦᱟᱸᱜ? ᱱᱚᱰᱮᱱᱟᱜ ᱵᱚᱸᱜᱟ ᱵᱩᱨᱩ ᱟᱵᱚ ᱢᱟᱱᱥᱤᱠ ᱡᱩᱫᱤ ᱵᱚᱱ ᱛᱚᱞᱮᱜᱼᱟ, ᱢᱟᱱᱥᱤᱠ ᱵᱚᱱ ᱛᱚᱞᱮᱫ ᱠᱷᱟᱱ ᱵᱟᱨᱭᱟ ᱱᱟᱨᱤᱭᱚᱞ, ᱢᱤᱫᱴᱟᱝ ᱥᱟᱞᱩᱠ, ᱯᱮᱭᱟ ᱠᱟᱭᱨᱟ, ᱯᱮᱭᱟ ᱞᱟᱹᱰᱩ, ᱢᱤᱫᱴᱟᱝ ᱯᱩᱡᱟᱹ ᱥᱩᱛᱟᱹᱢ, ᱚᱱᱟ ᱥᱟᱶ ᱥᱟᱶᱛᱮ ᱟᱜᱟᱨᱵᱟᱹᱛᱤ, ᱥᱤᱸᱫᱩᱨ, ᱛᱚᱣᱟ, ᱥᱩᱱᱩᱢ, ᱡᱩᱫᱤᱢ ᱫᱟᱲᱮᱭᱟᱜ ᱠᱟᱱᱟ, ᱵᱟᱦᱟ ᱢᱟᱞᱟ ᱦᱚᱸ ᱫᱚᱨᱠᱟᱨᱚᱜ ᱠᱟᱱᱟ᱾ ᱟᱨ ᱚᱱᱟ ᱵᱟᱦᱟ ᱢᱟᱞᱟ ᱥᱟᱞᱟᱜ ᱛᱮ ᱢᱟ ᱟᱨ ᱵᱟᱵᱟ ᱧᱩᱛᱩᱢ ᱛᱮ ᱚᱱᱟ ᱰᱤᱯ ᱜᱮᱢ ᱪᱩᱢᱟᱹᱲᱟᱭᱟ᱾ ᱜᱚᱢᱠᱮ, ᱟᱨᱦᱚᱸ ᱞᱤᱧ ᱠᱩᱞᱤ ᱵᱤᱱᱟ, ᱟᱨ ᱱᱚᱜᱼᱚᱭ ᱡᱮ ᱵᱚᱱ ᱢᱮᱱᱮᱫᱼᱟ, ᱡᱟᱦᱟᱸ ᱢᱟᱱᱥᱤᱠ, ᱮᱱᱠᱷᱟᱱ ᱢᱟᱱᱥᱤᱠ ᱨᱮᱫᱚ ᱪᱤᱞᱤ ᱪᱤᱞᱤ ᱫᱟᱲᱮ ᱵᱚᱱ ᱮᱢ ᱠᱚᱣᱟ ᱱᱚᱰᱮ ᱫᱚ ᱦᱟᱸᱜ? ᱢᱟᱱᱥᱤᱠ ᱫᱚ ᱱᱚᱣᱟ ᱨᱮ ᱡᱩᱫᱤ ᱟᱵᱚ, ᱡᱩᱫᱤ ᱢᱚᱴᱟ ᱜᱮ ᱠᱮᱥ ᱠᱟᱱ ᱛᱟᱵᱚᱱᱟ, ᱮᱱᱠᱷᱟᱱ ᱡᱚᱲᱟ ᱵᱚᱫᱟ ᱵᱚᱱ ᱢᱟᱱᱥᱤᱠ ᱫᱟᱲᱮᱭᱟᱠᱤᱱᱟ᱾ ᱟᱨ ᱡᱩᱫᱤ ᱦᱟᱞᱠᱟ ᱯᱷᱩᱞᱠᱟᱹ ᱠᱟᱱᱟ, ᱮᱱᱠᱷᱟᱱ ᱢᱤᱫᱴᱟᱝ ᱵᱚᱫᱟ ᱛᱮᱦᱚᱸ ᱯᱟᱨᱚᱢᱚᱜᱼᱟ᱾ ᱟᱫᱚ ᱟᱹᱰᱤ ᱵᱚᱱ ᱜᱩᱨᱤᱵ ᱩᱛᱟᱹᱨ ᱜᱮᱭᱟ, ᱮᱱᱠᱷᱟᱱ ᱡᱚᱲᱟ ᱯᱟᱨᱣᱟ ᱛᱮᱦᱚᱸ ᱠᱟᱹᱢᱤᱭᱟᱭ᱾ ᱟᱨ ᱡᱚᱲᱟ ᱯᱟᱨᱣᱟ, ᱛᱟᱨᱯᱚᱨᱮ ᱞᱟᱹᱰᱩ ᱢᱤᱴᱷᱟᱹᱭ ᱦᱚᱸᱵᱚᱱ ᱨᱚᱲ ᱫᱟᱲᱮᱭᱟᱜᱼᱟ᱾ ᱥᱠᱩᱞ ᱵᱟᱵᱚᱫ, ᱱᱚᱠᱨᱤ ᱵᱟᱵᱚᱫ, ᱟᱵᱚ ᱚᱠᱟᱴᱟᱝ ᱢᱟᱱᱮ ᱤᱪᱪᱷᱩ ᱥᱮ ᱡᱤᱣᱤ ᱡᱟᱹᱛᱤ ᱨᱮ ᱥᱟᱱᱛᱤ ᱵᱟᱵᱚᱱ ᱛᱟᱦᱮᱱ ᱠᱟᱱᱟ, ᱱᱚᱠᱨᱤ ᱪᱟᱹᱠᱨᱤ ᱦᱩᱭ ᱠᱟᱛᱮᱫ ᱢᱟᱱᱮ ᱚᱱᱟ ᱥᱮᱴᱮᱨ ᱠᱟᱛᱮᱫ ᱵᱟᱭ ᱯᱩᱨᱩᱱᱚᱜ ᱠᱟᱱᱟ, ᱚᱱᱟ ᱦᱚᱸ ᱢᱟ ᱟᱨ ᱵᱟᱵᱟ ᱴᱷᱮᱡ ᱵᱚᱱ ᱨᱚᱲ ᱠᱷᱟᱱ ᱚᱱᱟ ᱦᱚᱸ ᱥᱚᱯᱷᱚᱞᱚᱜᱼᱟ᱾ ᱟᱨ ᱱᱤᱛ ᱦᱚᱸᱵᱚᱱ ᱧᱮᱞᱮᱫᱼᱟ ᱵᱚᱱ, ᱱᱚᱜᱼᱚ ᱱᱚᱝᱠᱟ ᱟᱵᱚᱨᱮᱱ ᱛᱤᱨᱞᱟᱹ ᱠᱚ ᱥᱮ ᱟᱵᱚ ᱠᱚᱦᱚᱸ ᱱᱚᱜᱼᱚ ᱱᱚᱝᱠᱟ ᱰᱨᱮᱥ, ᱟᱵᱚᱣᱟᱜ ᱡᱟᱦᱟᱸ ᱨᱤᱛᱤ ᱨᱮᱣᱟᱡᱽ ᱨᱮ ᱢᱮᱱᱟᱜ ᱟᱠᱟᱫᱟ, ᱮᱱᱠᱷᱟᱱ ᱱᱚᱰᱮ ᱠᱤ ᱚᱱᱠᱟᱱᱟᱜ ᱚᱱᱠᱟ ᱱᱚᱰᱮ ᱢᱟᱱᱟᱣ ᱵᱟᱛᱟᱣ ᱤᱫᱤ ᱠᱟᱛᱮᱫ ᱱᱚᱝᱠᱟᱱᱟᱜ ᱢᱮᱱᱟᱜ ᱟᱠᱟᱫᱟ ᱠᱤ ᱱᱚᱰᱮ ᱡᱮ ᱱᱚᱝᱠᱟᱱᱟᱜ ᱵᱟᱵᱚᱱ ᱦᱚᱨᱚᱜᱟ ᱥᱮ ᱱᱚᱝᱠᱟᱱᱟᱜ ᱵᱟᱵᱚᱱ ᱵᱮᱵᱚᱦᱟᱨᱟ ᱚᱱᱠᱟᱱᱟᱜ? ᱚᱱᱟ ᱫᱚ ᱧᱮᱞ ᱵᱤᱱ, ᱱᱚᱣᱟ ᱢᱟ ᱟᱨ ᱢᱟ ᱜᱮᱛᱚ ᱥᱟᱫᱟ ᱥᱟᱹᱲᱤ ᱠᱟᱱ ᱛᱟᱭᱟ, ᱟᱞᱛᱟ ᱯᱟᱹᱲᱞᱟᱹᱠ ᱟᱨ ᱟᱨᱟᱜ ᱡᱟᱹᱠᱤᱴ, ᱟᱨᱟᱜ ᱥᱟᱭᱟ᱾ ᱟᱹᱞᱤᱧ ᱫᱚ ᱥᱚᱯᱱᱟᱣ ᱛᱮ ᱫᱮᱠᱷᱟᱣ ᱟᱠᱟᱫ ᱞᱤᱧᱟ᱾ ᱵᱟᱵᱟ ᱢᱮᱱᱟ, ᱱᱚᱣᱟ ᱴᱷᱮᱡ ᱡᱩᱫᱤᱢ ᱟᱹᱜᱩᱭᱮᱫ ᱠᱚᱣᱟ, ᱮᱱᱠᱷᱟᱱ ᱱᱚᱣᱟ ᱰᱨᱮᱥ ᱟᱛᱮᱫ ᱜᱮ᱾ ᱵᱟᱵᱟ ᱛᱤᱞᱠᱟᱹ ᱠᱚ, ᱩᱱᱠᱩ ᱫᱚ ᱜᱟᱢᱪᱷᱟ, ᱫᱷᱩᱛᱤ ᱟᱨ ᱜᱚᱧᱡᱤ, ᱚᱱᱟ ᱜᱮᱠᱚ ᱦᱚᱨᱚᱜ ᱫᱟᱲᱮᱭᱟᱜᱼᱟ᱾ ᱟᱨ ᱮᱴᱟᱜᱟᱜ ᱦᱚᱨᱚᱜ ᱠᱟᱛᱮ ᱫᱚ, ᱵᱟᱨᱚ ᱵᱚᱨᱚᱱ ᱦᱚᱨᱚᱜ ᱠᱟᱛᱮ ᱱᱚᱣᱟ ᱴᱷᱮᱡ ᱫᱚ ᱵᱟᱠᱚ ᱵᱚᱞᱚ ᱫᱟᱲᱮᱭᱟᱜᱼᱟ᱾ ᱟᱹᱰᱤ ᱱᱟᱯᱟᱭ᱾ ᱟᱨ ᱱᱤᱛ ᱵᱚᱱ ᱟᱸᱡᱚᱢ ᱠᱮᱜᱼᱟ, ᱱᱚᱰᱮ ᱱᱟᱭᱠᱮ ᱵᱟᱵᱟᱭ ᱞᱟᱹᱭ ᱠᱮᱫ ᱛᱟᱵᱚᱱᱟ ᱱᱚᱣᱟ ᱫᱟᱲᱤ ᱵᱩᱨᱩ ᱨᱤᱱ᱾ ᱟᱨ ᱱᱚᱜᱼᱚ ᱱᱚᱝᱠᱟ ᱜᱮ ᱟᱵᱚᱣᱟᱜ ᱡᱟᱦᱟᱸ ᱞᱮᱠᱟ ᱨᱤᱛᱤ ᱨᱮᱣᱟᱡᱽ ᱨᱮ ᱢᱮᱱᱟᱜ ᱟᱠᱟᱫᱟ, ᱟᱨ ᱱᱚᱰᱮ ᱵᱚᱸᱜᱟ ᱵᱩᱨᱩ ᱤᱫᱤ ᱠᱟᱛᱮ ᱦᱚᱸ ᱱᱚᱝᱠᱟ ᱢᱟᱱᱟᱣ ᱵᱟᱛᱟᱣ ᱫᱚ ᱢᱮᱱᱟᱜ ᱜᱮᱭᱟ᱾ ᱡᱟᱦᱟᱸ ᱞᱮᱠᱟ ᱱᱚᱰᱮ ᱛᱤᱨᱞᱟᱹ ᱠᱚ ᱧᱮᱞᱚᱜ ᱠᱟᱱᱟ, ᱥᱟᱫᱟ ᱥᱟᱹᱲᱤ, ᱟᱨᱟᱜ ᱯᱟᱹᱲᱞᱟᱹᱠ ᱥᱮ ᱠᱚᱲᱟ ᱠᱚᱦᱚᱸ ᱱᱚᱝᱠᱟ ᱥᱟᱫᱟ ᱜᱮᱧᱡᱤ, ᱥᱟᱫᱟ ᱫᱷᱩᱛᱤ ᱱᱚᱝᱠᱟ ᱦᱚᱨᱚᱜ ᱠᱟᱛᱮ ᱜᱮ ᱱᱚᱰᱮ ᱵᱟᱵᱟ ᱡᱟᱦᱟᱸ ᱞᱮᱠᱟᱭ ᱞᱟᱹᱭ ᱦᱚᱪᱚ ᱠᱮᱜᱼᱟ ᱱᱟᱭᱠᱮ ᱵᱟᱵᱟ, ᱚᱱᱟ ᱤᱫᱤ ᱠᱟᱛᱮ ᱜᱮ ᱱᱚᱰᱮ ᱦᱚᱸ ᱢᱟᱱᱟᱣ ᱵᱟᱛᱟᱣ ᱧᱮᱞᱚᱜ ᱠᱟᱱᱟ᱾ ᱯᱚᱫᱚ ᱦᱮᱢᱵᱨᱚᱢ, ᱛᱮᱦᱮᱧ ᱡᱟᱦᱟᱸ ᱱᱚᱣᱟ ᱵᱚᱸᱜᱟ ᱵᱩᱨᱩ ᱨᱮᱱᱟᱜ ᱯᱟᱥᱴᱟ ᱥᱮᱱ ᱛᱮ ᱠᱩᱠᱞᱤ ᱫᱚᱦᱚ ᱠᱮᱜᱼᱟ, ᱚᱱᱟ ᱟᱹᱰᱤ ᱱᱟᱯᱟᱭ ᱠᱟᱛᱷᱟ ᱠᱟᱱᱟ᱾ ᱟᱨ ᱱᱚᱝᱠᱟ ᱜᱮ ᱟᱵᱚ ᱫᱚ ᱛᱟᱭᱱᱚᱢ ᱢᱟᱲᱟᱝ ᱚᱠᱚᱭ ᱠᱚ ᱵᱟᱵᱚᱱ ᱥᱮᱴᱮᱨ ᱟᱠᱟᱱ ᱠᱷᱟᱱ, ᱱᱚᱝᱠᱟᱱᱟᱜ ᱡᱟᱭᱜᱟ ᱨᱮ ᱡᱮᱢᱚᱱ ᱵᱚᱱ ᱥᱮᱴᱮᱨᱚᱜ ᱢᱟ ᱟᱨ ᱡᱚᱛᱚ ᱦᱚᱲ ᱛᱟᱞᱟ ᱨᱮᱜᱮ ᱜᱚᱲᱚ ᱜᱚᱯᱚᱲᱚ ᱫᱟᱲᱮ ᱡᱮᱢᱚᱱ ᱛᱟᱦᱮᱱ ᱢᱟ᱾ ᱟᱵᱚᱣᱟᱜ ᱡᱚᱛᱚᱱᱟᱜ ᱵᱚᱸᱜᱟ ᱵᱩᱨᱩ ᱠᱚ ᱮᱲᱮ ᱪᱟᱵᱟᱭᱮᱫ ᱵᱚᱱᱟ᱾ ᱢᱮᱱᱠᱷᱟᱱ ᱚᱸᱰᱮ ᱫᱚ ᱞᱤᱧ ᱢᱮᱱ ᱠᱮᱭᱟ, ᱱᱚᱣᱟ ᱴᱷᱮᱡ ᱡᱩᱫᱤ ᱥᱟᱹᱫᱷᱩ ᱠᱚ ᱦᱩᱱᱟᱹᱝ ᱵᱟᱭ ᱞᱟᱜᱟ ᱠᱮᱫ ᱠᱚᱣᱟ, ᱮᱱᱠᱷᱟᱱ ᱛᱤᱱᱟᱹᱜ ᱢᱟᱨᱟᱝ ᱢᱟᱨᱟᱝ ᱢᱚᱱᱫᱤᱨ, ᱛᱤᱱᱟᱹᱜ ᱢᱟᱨᱟᱝ ᱢᱟᱨᱟᱝ ᱦᱚᱨ ᱰᱟᱦᱟᱨ ᱠᱚ ᱵᱮᱱᱟᱣ ᱠᱮᱭᱟ ᱦᱩᱱᱟᱹᱝ᱾ ᱢᱮᱱᱠᱷᱟᱱ ᱢᱟ ᱵᱟᱵᱟ ᱛᱟᱹᱠᱤᱱᱟᱜ ᱟᱵᱚ ᱥᱟᱱᱛᱟᱲᱟᱜ ᱟᱹᱫᱤᱵᱟᱹᱥᱤ ᱥᱩᱢᱩᱝᱟᱜ ᱜᱮ ᱱᱚᱣᱟ ᱴᱷᱮᱡ ᱫᱚ ᱵᱚᱸᱜᱟ ᱵᱩᱨᱩ ᱟᱛᱟᱝᱟ᱾ ᱟᱨ ᱵᱤᱦᱟᱨᱤ ᱥᱮ ᱢᱩᱥᱚᱞᱢᱟᱱ ᱱᱩᱠᱩᱣᱟᱜ ᱫᱚ ᱵᱟᱭ ᱟᱛᱟᱝᱟ᱾ ᱟᱨ ᱱᱩᱠᱩᱣᱟᱜ ᱰᱨᱮᱥ, ᱡᱟ ᱟᱵᱚᱣᱟᱜ ᱰᱨᱮᱥ ᱛᱮᱠᱚ ᱦᱮᱡ ᱠᱚᱜ ᱨᱮᱦᱚᱸ ᱜᱮ, ᱚᱱᱟ ᱴᱷᱮᱡ ᱫᱚ ᱡᱟᱭᱜᱟ ᱫᱚ ᱵᱟᱠᱚ ᱧᱟᱢᱟ᱾ ᱥᱟᱱᱟᱢ ᱜᱮ ᱥᱟᱹᱜᱩᱱ ᱫᱟᱨᱟᱢ ᱟᱵᱚ ᱠᱚ ᱩᱯᱨᱩᱢ ᱪᱮᱱᱮᱞ ᱛᱟᱞᱟᱛᱮ᱾ ᱟᱨ ᱱᱤᱛ ᱵᱚᱱ ᱥᱚᱨ ᱥᱮᱴᱮᱨ ᱟᱠᱟᱱᱟ, ᱱᱚᱣᱟ ᱫᱚ ᱫᱟᱦᱲᱤ ᱵᱩᱨᱩ᱾ ᱱᱚᱣᱟ ᱫᱚ ᱦᱩᱭᱩᱜ ᱠᱟᱱᱟ ᱥᱟᱹᱨᱟᱹᱭᱠᱮᱞᱟ ᱠᱷᱚᱨᱥᱚᱣᱟ, ᱯᱟᱞᱚᱵᱮᱲᱟ ᱟᱹᱛᱩ ᱛᱮ᱾ ᱮᱱᱠᱷᱟᱱ ᱫᱮᱞᱟ ᱵᱚᱱ, ᱱᱚᱰᱮ ᱜᱚᱢᱠᱮ ᱛᱟᱠᱚ ᱢᱮᱱᱟᱜ ᱠᱚᱣᱟ, ᱫᱤᱥᱚᱢ ᱯᱟᱨᱜᱟᱱᱟ ᱠᱚ, ᱟᱪᱟᱨᱰᱤᱦᱟ ᱯᱟᱨᱜᱟᱱᱟ ᱵᱟᱵᱟ ᱛᱟᱠᱚ, ᱢᱟᱹᱡᱷᱤ ᱵᱟᱵᱟ ᱛᱟᱠᱚ ᱢᱮᱱᱟᱜ ᱠᱚᱣᱟ ᱥᱟᱶᱛᱮ᱾ ᱮᱱᱠᱷᱟᱱ ᱱᱩᱠᱩ ᱴᱷᱮᱱ ᱢᱤᱫ ᱵᱟᱨ ᱠᱟᱛᱷᱟ ᱵᱚᱱ ᱠᱩᱞᱤ ᱟᱸᱡᱚᱢᱟ ᱵᱚᱱ᱾ ᱮᱱᱠᱷᱟᱱ ᱫᱮᱞᱟ ᱥᱟᱶᱛᱮ ᱱᱚᱰᱮ ᱢᱮᱱᱟᱜ ᱠᱚᱣᱟ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱟᱹᱵᱤᱱᱟᱜ ᱩᱯᱨᱩᱢ ᱵᱤᱱ ᱞᱟᱹᱭᱟ ᱵᱤᱱ᱾ ᱟᱹᱞᱤᱧᱟᱜ ᱧᱩᱛᱩᱢ ᱫᱚ ᱨᱟᱡᱮᱥ ᱠᱩᱢᱟᱨ ᱦᱟᱸᱥᱫᱟ᱾ ᱟᱨ ᱟᱹᱛᱩ ᱫᱚ? ᱟᱹᱛᱩ ᱫᱚ ᱪᱚᱰᱟ, ᱥᱤᱧ ᱫᱤᱥᱚᱢ, ᱫᱩᱜᱽᱱᱤᱯᱤᱲ, ᱪᱮᱰᱰᱤᱭᱟᱹ ᱢᱟᱹᱡᱷᱤ ᱵᱟᱵᱟ ᱠᱟᱱᱟᱞᱤᱧ᱾ ᱱᱚᱜᱼᱚᱭ ᱡᱮ ᱦᱟᱸᱜ ᱱᱚᱰᱮ ᱵᱚᱸᱜᱟ ᱵᱩᱨᱩ ᱦᱩᱭᱩᱜ ᱠᱟᱱᱟ, ᱱᱚᱣᱟ ᱫᱚ ᱫᱟᱦᱲᱤ ᱵᱩᱨᱩ᱾ ᱮᱱᱠᱷᱟᱱ ᱫᱟᱦᱲᱤ ᱵᱩᱨᱩ ᱨᱮ ᱦᱟᱸᱜ ᱵᱚᱸᱜᱟ ᱵᱩᱨᱩ ᱦᱩᱭ ᱤᱫᱤ ᱠᱟᱛᱮᱫ ᱟᱹᱵᱤᱱ ᱱᱚᱰᱮ ᱱᱮᱣᱛᱟ ᱜᱤᱨᱟᱹ ᱵᱤᱱ ᱧᱟᱢ ᱠᱟᱫᱟ, ᱮᱱᱠᱷᱟᱱ ᱱᱚᱰᱮ ᱵᱟᱵᱚᱫ ᱛᱮ ᱦᱟᱸᱜ ᱟᱹᱵᱤᱱ ᱪᱮᱫ ᱞᱮᱠᱟ ᱵᱤᱱ ᱵᱩᱡᱷᱟᱹᱣᱮᱫᱼᱟ, ᱱᱚᱣᱟ ᱵᱟᱵᱚᱫ ᱛᱮ ᱞᱟᱹᱭ ᱵᱤᱱ᱾ ᱟᱹᱞᱤᱧ ᱱᱚᱰᱮ ᱡᱟᱣ ᱥᱮᱨᱢᱟ ᱞᱮᱠᱟ ᱜᱮᱞᱤᱧ ᱦᱤᱡᱩᱜ ᱜᱮᱭᱟ ᱟᱨ ᱡᱟᱣ ᱥᱮᱨᱢᱟ ᱜᱮ ᱱᱮᱣᱛᱟ ᱜᱤᱨᱟᱹ ᱞᱤᱧ ᱧᱟᱢᱟ᱾ ᱟᱹᱰᱤ ᱨᱟᱹᱥᱠᱟᱹ, ᱟᱹᱰᱤ ᱨᱚᱢᱚᱡᱽ ᱞᱤᱧ ᱵᱩᱡᱽ ᱮᱫᱟ᱾ ᱟᱨ ᱱᱚᱰᱮ ᱦᱮᱡ ᱞᱮᱱᱠᱷᱟᱱ ᱡᱤᱣᱤ ᱦᱚᱲᱢᱚ ᱟᱹᱰᱤ ᱠᱩᱥᱤ ᱱᱤᱨᱚᱲ ᱨᱟᱹᱥᱠᱟᱹ ᱞᱤᱧ ᱵᱩᱡᱷᱟᱹᱣᱟ᱾ ᱪᱮᱫᱟᱜ ᱥᱮ ᱟᱵᱚᱭᱤᱡ ᱦᱚᱲ ᱠᱚ ᱥᱚᱢᱟᱡᱽ ᱨᱮᱞᱤᱧ ᱧᱮᱞ ᱠᱚᱣᱟ, ᱢᱤᱫᱴᱟᱝ ᱟᱠᱚᱣᱟᱜ ᱩᱯᱨᱩᱢ ᱥᱮ ᱟᱵᱚᱣᱟᱜ ᱩᱯᱨᱩᱢ ᱟᱨ ᱫᱷᱚᱨᱚᱢ ᱪᱮᱛᱟᱱ ᱨᱮ ᱟᱹᱰᱤ ᱜᱟᱹᱦᱤᱨ ᱢᱟᱪᱷᱟ ᱯᱟᱹᱛᱭᱟᱹᱣ ᱛᱟᱠᱚ ᱢᱮᱱᱟᱜᱼᱟ᱾ ᱟᱨ ᱡᱟᱹᱥᱛᱤ ᱫᱚ ᱩᱯᱨᱩᱢ ᱱᱚᱣᱟ ᱞᱤᱧ ᱵᱩᱡᱷᱟᱹᱣᱟ, ᱠᱚᱥᱴᱚ ᱨᱟᱹᱥᱠᱟᱹ ᱞᱤᱧ ᱵᱩᱡᱷᱟᱹᱣᱟ, ᱟᱵᱚᱭᱤᱡ ᱟᱭᱳ ᱦᱚᱲ ᱠᱚ ᱥᱮ ᱜᱚᱜᱚ ᱦᱚᱲ ᱠᱚ ᱟᱵᱚᱣᱟᱜ ᱦᱚᱨᱚᱜ ᱵᱟᱸᱫᱮ ᱛᱮᱠᱚ ᱦᱤᱡᱩᱜᱼᱟ, ᱮᱠᱫᱚᱢ ᱢᱚᱡᱽ ᱜᱮᱠᱚ ᱧᱮᱞᱚᱜᱼᱟ᱾ ᱮᱱᱠᱷᱟᱱ ᱜᱩᱨᱩ ᱜᱚᱢᱠᱮᱭᱟᱜ ᱠᱩᱠᱢᱩ ᱛᱟᱹᱠᱤᱱ ᱱᱚᱰᱮ ᱯᱩᱨᱟᱹᱜ ᱠᱟᱱ ᱞᱮᱠᱟᱞᱤᱧ ᱵᱩᱡᱷᱟᱹᱣᱮᱫᱼᱟ᱾ ᱡᱮ ᱜᱩᱨᱩ ᱜᱚᱢᱠᱮ ᱞᱟᱹᱭ ᱞᱮᱫᱼᱟᱭ ᱡᱮ ᱫᱷᱚᱨᱚᱢ ᱡᱩᱫᱤ ᱵᱟᱧᱪᱟᱜ ᱠᱷᱟᱱ ᱟᱵᱚ ᱡᱟᱦᱟᱸ ᱛᱤᱥ ᱢᱤᱫᱴᱟᱝ ᱦᱚᱨ ᱛᱮᱵᱚᱱ ᱛᱟᱲᱟᱢᱟ, ᱢᱤᱫᱴᱟᱝ ᱰᱟᱦᱟᱨ ᱛᱮᱵᱚᱱ ᱛᱟᱲᱟᱢᱟ, ᱤᱱᱟᱹ ᱦᱤᱞᱳᱜ ᱜᱮᱵᱚᱱ ᱵᱟᱧᱪᱟᱜᱼᱟ᱾ ᱥᱟᱶᱛᱮ ᱢᱮᱱᱟᱜ ᱠᱤᱱᱟ ᱯᱤᱲᱤ ᱥᱚᱢᱨᱤ ᱯᱟᱨᱜᱟᱱᱟ ᱵᱟᱵᱟ ᱛᱟᱹᱠᱤᱱ, ᱮᱱᱠᱷᱟᱱ ᱱᱩᱠᱤᱱ ᱴᱷᱮᱱ ᱢᱤᱫ ᱵᱟᱨ ᱠᱟᱛᱷᱟ ᱵᱚᱱ ᱦᱟᱛᱟᱣᱟ᱾ ᱜᱚᱢᱠᱮ ᱡᱚᱦᱟᱨ ᱜᱮ᱾ ᱡᱚᱦᱟᱨ ᱜᱚᱢᱠᱮ᱾ ᱥᱟᱶᱛᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱱᱟᱜ ᱫᱤᱣᱟᱠᱚᱨ ᱥᱚᱨᱮᱱ, ᱫᱩᱜᱽᱱᱤ ᱯᱤᱲ ᱯᱟᱨᱜᱟᱱᱟ, ᱥᱤᱝ ᱫᱤᱥᱚᱢ ᱠᱷᱚᱱ᱾ ᱟᱨ ᱟᱹᱛᱩ ᱛᱟᱹᱞᱤᱧ ᱫᱚ ᱱᱟᱜ ᱡᱤᱵᱚᱱᱯᱩᱨ᱾ ᱟᱨ ᱱᱚᱜᱼᱚᱭ ᱡᱮ ᱦᱟᱸᱜ ᱱᱚᱰᱮ ᱟᱹᱰᱤ ᱥᱟᱸᱜᱮ ᱜᱮ ᱱᱚᱰᱮ ᱠᱚ ᱦᱮᱡ ᱥᱮᱴᱮᱨ ᱠᱟᱱᱟ ᱠᱚ, ᱧᱮᱞᱚᱜ ᱠᱟᱱᱟ ᱠᱚ᱾ ᱟᱨ ᱱᱚᱣᱟ ᱤᱫᱤ ᱠᱟᱛᱮ ᱟᱹᱵᱤᱱ ᱢᱤᱫ ᱵᱟᱨ ᱠᱟᱛᱷᱟ ᱨᱚᱲ ᱵᱤᱱ, ᱱᱚᱣᱟ ᱤᱫᱤ ᱠᱟᱛᱮ ᱪᱮᱫ ᱵᱤᱱ ᱞᱟᱹᱭᱟ? ᱟᱹᱰᱤ ᱵᱮᱥ ᱵᱤᱱ ᱠᱩᱠᱞᱤ ᱫᱚᱦᱚ ᱠᱟᱜᱼᱟ ᱜᱚᱢᱠᱮ᱾ ᱱᱚᱜᱼᱚᱭ ᱱᱚᱰᱮ ᱡᱟᱦᱟᱸ ᱠᱚᱵᱤᱱ ᱧᱮᱞ ᱵᱟᱲᱟᱭᱮᱫ ᱠᱚᱣᱟ, ᱱᱚᱰᱮ ᱠᱚ ᱥᱮᱴᱮᱨ ᱠᱟᱱᱟ ᱟᱭᱳ ᱦᱚᱲ ᱠᱚ, ᱵᱟᱵᱟ ᱦᱚᱲ ᱠᱚ, ᱞᱮᱴᱠᱟ ᱮᱢᱟᱱ ᱠᱚ ᱡᱮᱛᱮ ᱠᱚᱜᱮ᱾ ᱱᱚᱣᱟ ᱫᱚ ᱵᱚᱪᱷᱚᱨ ᱯᱤᱪᱷᱤ ᱱᱚᱰᱮ ᱠᱚ ᱥᱮᱴᱮᱨᱚᱜ ᱠᱟᱱ ᱜᱮᱭᱟ᱾ ᱟᱨ ᱱᱚᱰᱮ ᱥᱮᱴᱮᱨ ᱠᱟᱛᱮ ᱟᱹᱰᱤ ᱫᱷᱚᱨᱚᱢ ᱩᱭᱦᱟᱹᱨ ᱡᱟᱦᱟᱸ ᱢᱮᱱᱟᱜ ᱛᱟᱵᱚ ᱟᱵᱚᱣᱟᱜ, ᱚᱱᱟᱞᱤᱧ ᱩᱭᱦᱟᱹᱨᱮᱜᱼᱟ, ᱱᱚᱣᱟ ᱫᱚ ᱥᱟᱹᱨᱤᱜ ᱠᱟᱱ ᱛᱟᱵᱚᱣᱟ᱾ ᱪᱤᱠᱟᱹᱛᱮ ᱟᱹᱰᱤ ᱦᱚᱲ ᱵᱚ ᱵᱟᱲᱟᱭ ᱜᱮᱭᱟ, ᱟᱹᱵᱤᱱ ᱦᱚᱸᱵᱤᱱ ᱯᱟᱞᱮᱱ ᱵᱟᱲᱟᱭ ᱜᱮᱭᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱤᱱ ᱢᱮᱱ ᱟᱠᱟᱫᱼᱟ, ᱡᱩᱫᱤ ᱟᱵᱚ ᱵᱟᱧᱪᱟᱣ ᱞᱟᱹᱜᱤᱫ ᱫᱚ, ᱫᱷᱚᱨᱚᱢ ᱵᱟᱧᱪᱟᱣ ᱞᱟᱹᱜᱤᱫ ᱫᱚ ᱟᱵᱚᱣᱟᱜ ᱡᱟᱦᱟᱱ ᱠᱚᱨᱮ ᱱᱤᱛᱚᱜ ᱫᱷᱚᱨᱚᱢ ᱟᱠᱷᱲᱟ ᱮᱢᱟᱱ ᱠᱚ ᱢᱮᱱᱟᱜᱼᱟ, ᱚᱱᱟ ᱛᱮᱵᱚ ᱪᱮᱫ ᱞᱮᱠᱟ ᱡᱩᱢᱤᱫ ᱠᱟᱛᱮᱫ ᱵᱚ ᱢᱟᱲᱟᱝ ᱥᱮᱱ ᱵᱚ ᱥᱮᱬᱟᱭᱟ᱾ ᱛᱚ ᱱᱚᱣᱟ ᱞᱮ ᱧᱮᱞᱮᱫᱼᱟ ᱱᱚᱣᱟ ᱫᱩᱜᱽᱱᱤ ᱯᱤᱲ ᱨᱮ ᱟᱹᱰᱤ ᱡᱟᱭᱜᱟ ᱨᱮ ᱱᱚᱣᱟ ᱠᱚ ᱱᱤᱛᱚᱜ ᱫᱚ ᱥᱮᱬᱟ ᱥᱮᱱ ᱠᱚ ᱤᱫᱤᱭᱮᱫᱼᱟ, ᱡᱮᱛᱮ ᱜᱟᱶᱞᱟ ᱠᱚ, ᱢᱟᱹᱡᱷᱤ ᱵᱟᱵᱟ ᱠᱚ ᱠᱩᱨᱩᱢᱩᱴᱩᱭᱮᱫᱼᱟ᱾ ᱱᱚᱣᱟ ᱞᱟᱹᱜᱤᱫ ᱱᱚᱰᱮ ᱥᱮᱴᱮᱨ ᱠᱟᱛᱮᱫ ᱞᱤᱧ ᱩᱭᱦᱟᱹᱨᱮᱫᱼᱟ, ᱱᱚᱣᱟ ᱠᱩᱠᱢᱩ ᱛᱟᱵᱚ ᱫᱚ ᱥᱟᱹᱨᱤᱜ ᱠᱟᱱᱟ ᱱᱟᱦᱟᱜ᱾ ᱱᱤᱛ ᱱᱚᱝᱠᱟ ᱵᱚᱸᱜᱟ ᱵᱩᱨᱩ ᱠᱚ ᱦᱩᱭᱩᱜ ᱠᱟᱱᱟ, ᱱᱤᱛ ᱟᱵᱚᱨᱮᱱ ᱛᱤᱨᱞᱟᱹ ᱠᱚ ᱥᱮ ᱮᱢᱟᱱ ᱠᱚ ᱢᱮᱱᱟᱜ ᱵᱚᱱᱟ, ᱮᱱᱠᱷᱟᱱ ᱱᱩᱠᱩ ᱠᱚ ᱤᱫᱤ ᱠᱟᱛᱮ ᱢᱤᱫ ᱵᱟᱨ ᱠᱟᱛᱷᱟ ᱞᱤᱧ ᱠᱩᱞᱤ ᱵᱤᱱᱟ ᱡᱮ ᱛᱤᱱᱟᱹᱜ ᱜᱟᱱ ᱟᱵᱚᱨᱮᱱ ᱛᱤᱨᱞᱟᱹ ᱠᱚ ᱱᱚᱝᱠᱟ ᱵᱚᱸᱜᱟ ᱵᱩᱨᱩ ᱤᱫᱤ ᱠᱟᱛᱮ ᱡᱟᱦᱟᱱᱟᱜ ᱟᱵᱚ ᱨᱤᱛᱤ ᱨᱮᱣᱟᱡᱽ ᱨᱮ ᱡᱟᱦᱟᱸ ᱞᱮᱠᱟ ᱟᱵᱚ ᱱᱚᱝᱠᱟ ᱯᱳᱥᱟᱠ ᱠᱚᱵᱚᱱ ᱦᱚᱨᱚᱜ ᱮᱫᱟ, ᱱᱚᱣᱟ ᱠᱚ ᱛᱤᱱᱟᱹᱜ ᱜᱟᱱ ᱪᱮᱧᱡᱤᱝ ᱠᱟᱱ ᱛᱟᱵᱚᱱᱟ ᱱᱚᱝᱠᱟ ᱵᱚᱸᱜᱟ ᱵᱩᱨᱩ ᱤᱫᱤ ᱠᱟᱛᱮ? ᱱᱟᱯᱟᱭ ᱠᱩᱠᱞᱤ ᱵᱤᱱ ᱫᱚᱦᱚ ᱠᱟᱜᱼᱟ ᱜᱚᱢᱠᱮ᱾ ᱱᱟᱦᱟᱜ ᱥᱚᱢᱚᱭ ᱨᱮ ᱡᱟᱦᱟᱸ ᱱᱤᱛᱚᱜ ᱧᱮᱞ ᱟᱠᱟᱫ ᱞᱮ ᱠᱤᱪᱷᱩ ᱵᱚᱪᱷᱚᱨ ᱠᱷᱚᱱ, ᱱᱚᱰᱮ ᱨᱤᱱ ᱟᱭᱳ ᱵᱟᱵᱟ ᱠᱚ ᱡᱟᱦᱟᱸᱭ ᱠᱚ ᱠᱟᱹᱴᱤᱡ ᱩᱢᱮᱨᱟᱱ ᱟᱠᱚ, ᱩᱱᱠᱩ ᱢᱟᱠᱚ ᱵᱟᱲᱟᱭᱮᱫ ᱛᱟᱦᱮᱸ ᱠᱟᱱ ᱜᱮᱭᱟ᱾ ᱱᱤᱛᱚᱜ ᱠᱤᱪᱷᱩ ᱫᱤᱱ ᱠᱷᱚᱱ ᱠᱚ ᱧᱮᱞᱚᱜ ᱠᱟᱱᱟ, ᱠᱤᱪᱷᱩ ᱞᱟᱹᱴᱩ ᱥᱟᱹᱦᱤᱡ ᱢᱟᱹᱭ ᱜᱤᱫᱽᱨᱟᱹ ᱠᱚᱦᱚᱸ ᱠᱚ ᱩᱭᱦᱟᱹᱨ ᱧᱟᱢ ᱠᱟᱜᱼᱟ, ᱫᱷᱚᱨᱚᱢ ᱫᱚ ᱛᱟᱵᱚ ᱟᱵᱚᱣᱟᱜ ᱪᱮᱫ ᱞᱮᱠᱟ ᱛᱮᱵᱚ ᱢᱟᱲᱟᱝ ᱥᱮᱱ ᱵᱚ ᱤᱫᱤᱭᱟ᱾ ᱟᱨ ᱠᱤᱪᱷᱩ ᱫᱤᱠᱩ ᱚᱲᱟᱜ ᱥᱮᱱ ᱡᱟᱦᱟᱸ ᱠᱚ ᱞᱟᱦᱟ ᱞᱮᱱ ᱛᱟᱵᱚ, ᱱᱤᱛᱚᱜ ᱠᱤᱪᱷᱩ ᱜᱟᱱ ᱫᱚ ᱱᱚᱰᱮ ᱟᱵᱚ ᱥᱮᱱ ᱛᱮᱠᱚ ᱟᱨᱚ ᱠᱚ ᱢᱚᱦᱰᱟ ᱨᱩᱣᱟᱹᱲ ᱟᱠᱟᱱᱟ᱾ ᱚᱱᱟ ᱟᱹᱰᱤ ᱵᱮᱥ ᱞᱤᱧ ᱩᱭᱦᱟᱹᱨᱮᱜᱼᱟ᱾ ᱩᱱᱠᱩ ᱩᱭᱦᱟᱹᱨ ᱠᱚ ᱟᱹᱰᱤ ᱵᱮᱥ ᱠᱚ ᱩᱭᱦᱟᱹᱨ ᱟᱠᱟᱫᱼᱟ, ᱟᱵᱚᱣᱟᱜ ᱱᱤᱡᱮᱨᱟᱜ ᱫᱷᱚᱨᱚᱢ ᱟᱠᱷᱲᱟ ᱥᱮᱱ ᱠᱚ ᱨᱩᱣᱟᱹᱲ ᱠᱟᱱᱟ ᱱᱟᱦᱟᱜ᱾ ᱩᱱᱠᱩ ᱩᱭᱦᱟᱹᱨ ᱧᱟᱢ ᱟᱠᱟᱫᱼᱟ ᱠᱚ, ᱱᱤᱡᱮᱨᱟᱜ ᱫᱷᱚᱨᱚᱢ ᱠᱷᱚᱱ ᱫᱚ ᱟᱨ ᱵᱷᱮᱜᱟᱨ ᱫᱷᱚᱨᱚᱢ ᱜᱮ ᱵᱟᱹᱱᱩᱜ ᱛᱟᱵᱚᱱᱟ ᱱᱟᱦᱟᱜ᱾ ᱟᱹᱰᱤ ᱱᱟᱯᱟᱭ, ᱯᱤᱲᱦᱤ ᱦᱤᱥᱟᱹᱵ ᱨᱮ ᱜᱚᱢᱠᱮ ᱛᱟᱹᱠᱤᱱ ᱠᱤᱱ ᱞᱟᱹᱭ ᱦᱚᱪᱚ ᱟᱹᱠᱤᱱ ᱟᱵᱚ ᱠᱚᱣᱟᱜ ᱱᱚᱣᱟ ᱟᱵᱚᱣᱟᱜ ᱨᱤᱛᱤ ᱨᱮᱣᱟᱡᱽ ᱡᱟᱦᱟᱸ ᱞᱮᱠᱟ ᱢᱮᱱᱟᱜ ᱟᱠᱟᱫᱟ, ᱯᱳᱥᱟᱠ ᱛᱟᱵᱚᱱ ᱥᱮ ᱱᱚᱝᱠᱟᱱᱟᱜ ᱦᱚᱨᱚᱜ ᱵᱟᱸᱫᱮ ᱤᱫᱤ ᱠᱟᱛᱮᱫ ᱞᱟᱹᱭ ᱠᱮᱜᱼᱟ ᱠᱤᱱ᱾ ᱟᱨ ᱱᱚᱝᱠᱟ ᱜᱮ ᱱᱚᱰᱮ ᱧᱮᱞᱚᱜ ᱠᱟᱱᱟ, ᱱᱚᱝᱠᱟ ᱜᱮ ᱢᱟᱱᱟᱣ ᱟᱨ ᱵᱟᱛᱟᱣ ᱤᱫᱤ ᱠᱟᱛᱮᱫ ᱱᱚᱰᱮ ᱟᱭᱢᱟ ᱨᱚᱠᱚᱢ ᱱᱚᱰᱮ ᱠᱚ ᱦᱮᱡ ᱟᱠᱟᱱᱟ, ᱢᱮᱱᱠᱷᱟᱱ ᱩᱱᱠᱩ ᱦᱚᱸ ᱱᱚᱝᱠᱟ ᱵᱚᱸᱜᱟ ᱵᱩᱨᱩ ᱤᱫᱤ ᱠᱟᱛᱮᱫ ᱫᱚ ᱟᱭᱢᱟ ᱨᱚᱠᱚᱢ ᱢᱟᱱᱟᱣ ᱟᱨ ᱵᱟᱛᱟᱣ ᱠᱟᱛᱮ ᱤᱫᱤ ᱠᱟᱛᱮᱫ ᱫᱚ ᱟᱹᱰᱤ ᱱᱟᱯᱟᱭ ᱠᱚ ᱱᱚᱰᱮ ᱠᱚ ᱵᱚᱸᱜᱟ ᱵᱩᱨᱩ ᱤᱫᱤ ᱠᱮᱜᱼᱟ ᱠᱚ᱾ ᱟᱨ ᱧᱮᱞ ᱦᱚᱸᱠᱚ ᱧᱮᱞᱚᱜ ᱠᱟᱱᱟ, ᱱᱚᱰᱮ ᱟᱭᱢᱟ ᱨᱚᱠᱚᱢ ᱵᱚᱱ ᱧᱮᱞ ᱫᱟᱲᱮᱭᱟᱜ ᱠᱟᱱᱟ ᱵᱚᱱ᱾ ᱱᱤᱛ ᱟᱨᱦᱚᱸ ᱵᱚᱱ ᱦᱮᱡ ᱟᱠᱟᱱᱟ ᱵᱚᱱ ᱱᱚᱰᱮ ᱥᱚᱲᱮ ᱤᱥᱤᱱ ᱴᱷᱮᱱ᱾ ᱮᱱᱠᱷᱟᱱ ᱫᱮᱞᱟ ᱵᱚᱱ ᱧᱮᱞᱟ ᱵᱚᱱ ᱱᱚᱰᱮ ᱫᱟᱲᱤ ᱵᱩᱨᱩ ᱨᱮᱱᱟᱜ ᱥᱚᱲᱮ᱾ ᱟᱨ ᱱᱚᱰᱮ ᱥᱟᱨᱵᱷᱟᱨ ᱪᱟᱞᱟᱜ ᱠᱟᱱᱟ, ᱱᱚᱰᱮ ᱠᱚᱢᱤᱴᱤ ᱠᱚᱲᱟ ᱠᱚ ᱢᱮᱱᱟᱜ ᱠᱚᱣᱟ᱾ ᱮᱱᱠᱷᱟᱱ ᱢᱤᱫ ᱵᱟᱨ ᱵᱚᱱ ᱠᱩᱞᱤ ᱠᱚᱣᱟ ᱥᱚᱲᱮ ᱵᱟᱵᱚᱫ ᱛᱮ᱾ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱟᱨ ᱥᱚᱲᱮ ᱱᱚᱰᱮ ᱤᱥᱤᱱᱚᱜ ᱠᱟᱱᱟ ᱥᱮ ᱪᱮᱫ ᱞᱮᱠᱟ? ᱤᱥᱤᱱᱚᱜ ᱠᱟᱱ ᱛᱟᱵᱚᱱᱟ᱾ ᱟᱨ ᱱᱚᱜᱼᱚ ᱱᱚᱝᱠᱟ ᱟᱭᱳ ᱦᱚᱲ ᱠᱚ ᱛᱤᱸᱜᱩ ᱟᱠᱟᱱᱟ, ᱟᱫᱚ ᱠᱟᱹᱡ ᱠᱚᱥᱴᱚ ᱠᱚ ᱵᱩᱡᱷᱟᱹᱣᱮᱫᱼᱟ᱾ ᱟᱨ ᱟᱵᱚ ᱠᱚᱢᱤᱴᱤ ᱦᱚᱸ ᱠᱟᱹᱡ ᱪᱷᱩᱴᱟᱹᱣ ᱟᱠᱟᱱ ᱜᱮᱭᱟ ᱵᱚᱱ᱾ ᱟᱫᱚ ᱟᱞᱚ ᱠᱚ ᱦᱚᱨᱚᱵᱚᱨᱚᱜ ᱢᱟ, ᱥᱚᱲᱮ ᱫᱚ ᱧᱟᱢᱚᱜ ᱠᱟᱱ ᱜᱮᱭᱟ᱾ ᱟᱨ ᱡᱟᱦᱟᱸ ᱫᱤᱥᱚᱢ ᱠᱷᱚᱱ ᱫᱤᱥᱚᱢ ᱯᱟᱨᱚᱢ ᱠᱷᱚᱱ ᱟᱭᱳ ᱠᱚ ᱦᱮᱡ ᱟᱠᱟᱱᱟ, ᱩᱱᱠᱩ ᱦᱚᱸ ᱡᱚᱛᱚ ᱥᱚᱲᱮ ᱡᱚᱢ ᱠᱟᱛᱮ ᱵᱚ ᱪᱟᱞᱟᱜ ᱢᱟ᱾ ᱟᱨ ᱱᱚᱣᱟ ᱥᱚᱲᱮ ᱨᱮ ᱦᱟᱸᱜ ᱪᱮᱫ ᱠᱚᱵᱚᱱ ᱢᱮᱥᱟ ᱟᱠᱟᱫᱟ? ᱪᱮᱫ ᱞᱮᱠᱟ ᱢᱮᱞᱟ ᱱᱚᱣᱟ ᱫᱚ ᱟᱵᱚ ᱫᱟᱹᱞ ᱵᱚᱱ ᱢᱮᱥᱟ ᱟᱠᱟᱫᱼᱟ, ᱟᱨ ᱥᱟᱶ ᱥᱟᱶᱛᱮ ᱚᱱᱟ ᱟᱹᱞᱩ ᱢᱮᱱᱟᱜᱼᱟ, ᱟᱨ ᱯᱨᱚᱥᱟᱫᱤ ᱢᱮᱱᱟᱜᱼᱟ ᱟᱭᱳᱣᱟᱜ ᱵᱷᱳᱜᱽ᱾ ᱟᱹᱰᱤ ᱱᱟᱯᱟᱭ᱾ ᱟᱨ ᱱᱩᱠᱩ ᱯᱮ ᱧᱮᱞ ᱠᱟᱱᱟ, ᱱᱚᱰᱮ ᱥᱟᱨᱵᱷᱟᱨ ᱢᱮᱱᱟᱜ ᱠᱚᱣᱟ ᱠᱚᱲᱟ ᱠᱚ ᱱᱚᱰᱮ ᱟᱭᱢᱟ ᱜᱮ᱾ ᱟᱨ ᱱᱚᱰᱮ ᱠᱤᱱ ᱠᱚᱢᱤᱴᱤ ᱠᱚᱲᱟ ᱦᱚᱸ ᱢᱮᱱᱟᱜ ᱠᱤᱱᱟ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱟᱞᱮ ᱧᱩᱛᱩᱢ ᱫᱚ ᱯᱷᱟᱜᱩ ᱢᱩᱨᱢᱩ᱾ ᱟᱨ ᱟᱹᱛᱩ ᱫᱚ ᱦᱟᱸᱜ? ᱟᱹᱛᱩ ᱛᱟᱹᱞᱤᱧ ᱫᱚ ᱛᱩᱢᱥᱟᱹ᱾ ᱛᱩᱢᱥᱟᱹ᱾ ᱮᱱᱠᱷᱟᱱ ᱱᱚᱰᱮ ᱢᱟ ᱥᱚᱲᱮ ᱥᱟᱨᱵᱷᱟᱨ ᱪᱟᱞᱟᱜ ᱠᱟᱱᱟ᱾ ᱮᱱᱠᱷᱟᱱ ᱛᱤᱱᱟᱹᱜ ᱜᱟᱱ ᱱᱤᱛ ᱦᱟᱸᱜ ᱠᱚ ᱡᱚᱢ ᱠᱮᱜᱼᱟ ᱚᱱᱠᱟ ᱫᱚ? ᱚᱱᱠᱟ ᱫᱚ ᱞᱟᱜᱽᱵᱷᱟᱜᱽ ᱡᱚᱢ ᱠᱮᱫ ᱜᱮᱭᱟ ᱠᱚ 1000-1500 ᱜᱟᱱ, ᱟᱨᱚ ᱵᱟᱹᱠᱤ ᱢᱮᱱᱟᱜ ᱠᱚᱣᱟ 1000-1500 ᱜᱟᱱ᱾ ᱟᱨ ᱱᱤᱛᱚᱜ ᱥᱮᱛᱟᱜ ᱠᱷᱚᱱᱟᱜ ᱜᱮ ᱥᱴᱟᱨᱴ ᱠᱟᱱᱟ ᱥᱚᱲᱮ ᱫᱚ? ᱱᱚᱣᱟ ᱫᱚ ᱥᱮᱛᱟᱜ ᱠᱷᱚᱱ ᱜᱮ ᱥᱴᱟᱨᱴ ᱟᱠᱟᱱᱟ᱾ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱫᱼᱟ ᱠᱤᱱ ᱱᱚᱰᱮ, ᱥᱮᱛᱟᱜ ᱠᱷᱚᱱᱟᱜ ᱜᱮ ᱥᱴᱟᱨᱴ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱵᱚᱱ᱾ ᱟᱨ ᱱᱚᱛᱮ ᱢᱮᱱᱟᱜ ᱠᱚᱣᱟ ᱠᱩᱪᱰᱤ ᱟᱹᱛᱩ ᱨᱤᱱᱤᱡ ᱠᱟᱱᱟᱞᱤᱧ, ᱥᱤᱞᱫᱟᱹ ᱯᱚᱧᱪᱟᱭᱮᱛ, ᱴᱷᱤᱠ ᱜᱮᱭᱟ᱾ ᱟᱨ ᱱᱚᱰᱮ ᱦᱟᱸᱜ ᱥᱚᱲᱮ ᱥᱟᱨᱵᱷᱟᱨ ᱨᱮ ᱦᱮᱱᱟᱜ ᱦᱳᱭ, ᱦᱳᱭ, ᱦᱳᱭ᱾ ᱟᱨ ᱮᱱᱠᱷᱟᱱ ᱱᱮᱥ ᱜᱮ ᱦᱟᱸᱜ ᱱᱚᱝᱠᱟ ᱮᱢ ᱦᱩᱭᱩᱜ ᱠᱟᱱᱟ ᱥᱮ ᱡᱟᱣ ᱥᱮᱨᱢᱟ ᱜᱮ? ᱡᱟᱣ ᱥᱮᱨᱢᱟ ᱠᱷᱚᱱ ᱜᱮ ᱱᱚᱝᱠᱟ ᱞᱮ ᱮᱢ ᱟᱹᱜᱩᱭᱮᱫᱼᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱡᱟᱣ ᱥᱮᱨᱢᱟ ᱠᱷᱚᱱ ᱱᱚᱰᱮ ᱠᱚ ᱮᱢ ᱟᱠᱟᱫᱟ, ᱱᱚᱝᱠᱟ ᱯᱷᱮᱥᱤᱞᱤᱴᱤ ᱢᱮᱱᱟᱜ ᱟᱠᱟᱫᱟ᱾ ᱟᱨ ᱱᱚᱰᱮ ᱫᱟᱲᱤ ᱵᱩᱨᱩ ᱨᱮ, ᱟᱨ ᱱᱚᱰᱮ ᱠᱚᱲᱟ ᱠᱚᱵᱚᱱ ᱧᱮᱞᱮᱫ ᱠᱚᱣᱟ, ᱱᱚᱜᱼᱚᱭ ᱥᱚᱲᱮ ᱠᱚ ᱤᱥᱤᱱᱚᱜ ᱠᱟᱱᱟ᱾ ᱟᱨ ᱱᱚᱛᱮ ᱟᱹᱪᱩᱨ ᱵᱤᱱ, ᱱᱚᱛᱮ ᱯᱟᱛᱲᱟ ᱥᱟᱵ ᱠᱟᱛᱮ ᱢᱮᱱᱟᱜ ᱠᱚᱣᱟ, ᱱᱩᱠᱩ ᱯᱮ ᱧᱮᱞ ᱫᱟᱲᱮᱭᱟᱜ ᱠᱟᱱᱟ᱾ ᱟᱨ ᱪᱚᱞᱚ ᱱᱚᱛᱮ ᱩᱱᱠᱩ ᱠᱩᱞᱤ ᱠᱚᱣᱟ ᱵᱚᱱ, ᱢᱤᱫ ᱵᱟᱨ ᱠᱟᱛᱷᱟ ᱵᱚᱱ ᱩᱱᱠᱩ ᱦᱚᱸ ᱵᱚᱱ ᱠᱩᱞᱤ ᱠᱚᱣᱟ ᱵᱚᱱ᱾ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱞᱚᱠᱥᱢᱤ ᱢᱩᱨᱢᱩ᱾ ᱟᱨ ᱟᱹᱛᱩ ᱫᱚ ᱦᱟᱸᱜ? ᱟᱹᱞᱤᱧ ᱪᱚᱰᱟ ᱠᱷᱚᱱ ᱞᱤᱧ ᱦᱮᱡ ᱟᱠᱟᱱᱟ᱾ ᱪᱚᱰᱟ ᱠᱷᱚᱱ᱾ ᱟᱨ ᱱᱚᱰᱮ ᱵᱚᱸᱜᱟ ᱵᱩᱨᱩ ᱵᱤᱱ ᱦᱮᱡ ᱟᱠᱟᱱᱟ ᱥᱮ ᱚᱠᱟ ᱞᱮᱠᱟ ᱦᱟᱸᱜ ᱱᱚᱰᱮ ᱫᱚ? ᱦᱮᱸ, ᱱᱚᱰᱮ ᱵᱚᱸᱜᱟ ᱵᱩᱨᱩ ᱞᱟᱹᱜᱤᱫ ᱜᱮᱞᱤᱧ ᱦᱮᱡ ᱟᱠᱟᱱᱟ᱾ ᱮᱱᱠᱷᱟᱱ ᱵᱚᱸᱜᱟ ᱵᱩᱨᱩ ᱠᱮᱜᱼᱟ ᱵᱤᱱ ᱥᱮ ᱵᱟᱝ? ᱦᱮᱸ, ᱵᱚᱸᱜᱟ ᱵᱩᱨᱩ ᱠᱮᱜᱼᱟ ᱞᱤᱧ᱾ ᱛᱚ, ᱵᱚᱸᱜᱟ ᱵᱩᱨᱩ ᱠᱟᱛᱮ ᱟᱞᱮ ᱥᱚᱠᱛᱚ ᱨᱮᱸᱜᱮᱡ ᱮᱫ ᱞᱮᱭᱟ ᱱᱚᱛᱮ᱾ ᱫᱟᱠᱟ ᱠᱚ᱾ ᱮᱱᱠᱷᱟᱱ ᱥᱚᱲᱮ ᱠᱚ ᱮᱢᱟᱫ ᱯᱮᱭᱟ ᱥᱮ ᱵᱟᱝ? ᱟᱹᱣᱨᱤ ᱠᱚ ᱮᱢᱟ ᱞᱮᱭᱟ, ᱤᱥᱤᱱ ᱦᱚᱸ ᱟᱹᱣᱨᱤ ᱤᱥᱤᱱᱚᱜᱼᱟ᱾ ᱱᱚᱜᱼᱚᱭ ᱧᱮᱞᱮᱫ ᱛᱟᱵᱚᱱᱟ ᱯᱮ, ᱱᱤᱛ ᱱᱚᱜᱼᱚᱭ ᱯᱟᱛᱟ ᱞᱟᱴᱟ ᱠᱚᱛᱮ ᱢᱮᱱᱟᱜ ᱠᱚᱣᱟ, ᱟᱨ ᱱᱚᱰᱮ ᱟᱭᱢᱟ ᱥᱟᱸᱜᱮ ᱱᱚᱰᱮ ᱢᱮᱱᱟᱜ ᱠᱚᱣᱟ ᱛᱤᱨᱞᱟᱹ ᱠᱚ᱾ ᱥᱚᱲᱮ ᱫᱚ ᱦᱟᱸᱜ ᱱᱚᱝᱠᱟ ᱫᱚ ᱪᱟᱵᱟ ᱦᱟᱛᱟᱲ ᱠᱟᱱᱟ, ᱢᱮᱱᱠᱷᱟᱱ ᱤᱥᱤᱱᱚᱜ ᱠᱟᱱᱟ᱾ ᱟᱨ ᱱᱚᱰᱮ ᱮᱢᱚᱜ ᱞᱟᱹᱜᱤᱫ ᱱᱩᱠᱩ ᱦᱚᱸ ᱛᱮᱭᱟᱨ ᱨᱮ ᱢᱮᱱᱟᱜ ᱠᱚᱣᱟ, ᱱᱩᱠᱩ ᱦᱚᱸ ᱞᱟᱭᱤᱱ ᱨᱮ ᱢᱮᱱᱟᱜ ᱠᱚᱣᱟ, ᱱᱤᱛᱚᱜ ᱦᱚᱸᱠᱚ ᱮᱢᱟ ᱠᱚᱣᱟ ᱦᱟᱸᱜ᱾ ᱟᱨ ᱟᱹᱵᱤᱱ ᱫᱚ ᱠᱟᱛᱷᱟ ᱞᱟᱹᱭ ᱛᱟᱵᱚᱱ ᱯᱮ᱾ ᱟᱹᱵᱤᱱ ᱞᱟᱹᱭ ᱵᱤᱱ᱾ ᱦᱮᱸ? ᱥᱳᱱᱟᱞᱤ ᱢᱩᱨᱢᱩ᱾ ᱟᱨ ᱟᱹᱛᱩ ᱫᱚ ᱦᱟᱸᱜ? ᱟᱹᱛᱩ ᱫᱚ ᱢᱩᱸᱰᱟᱹ ᱴᱟᱺᱰᱤ᱾ ᱢᱩᱸᱰᱟᱹ ᱴᱟᱺᱰᱤ᱾ ᱮᱱᱠᱷᱟᱱ ᱛᱤ ᱨᱮᱵᱤᱱ ᱦᱮᱡ ᱟᱠᱟᱱᱟ? ᱦᱮᱸ, ᱮᱱᱟᱝ 12 ᱵᱟᱡᱮ ᱞᱮᱠᱟ ᱯᱟᱞᱮ᱾ 12 ᱵᱟᱡᱮ ᱞᱮᱠᱟ ᱵᱤᱱ ᱦᱮᱡ ᱟᱠᱟᱱᱟ? ᱮᱱᱠᱷᱟᱱ 12 ᱵᱟᱡᱮ ᱨᱮᱵᱤᱱ ᱦᱮᱡ ᱟᱠᱟᱱᱟ, ᱮᱱᱠᱷᱟᱱ ᱱᱤᱛᱚᱜ ᱛᱤᱱᱟᱹᱜ ᱥᱟᱰᱮ ᱠᱟᱱᱟ? ᱥᱟᱰᱮ ᱠᱟᱱᱟ᱾ ᱮᱱᱠᱷᱟᱱ ᱵᱚᱸᱜᱟ ᱵᱩᱨᱩ ᱦᱩᱭ ᱠᱟᱱᱟ? ᱦᱮᱸ᱾ ᱮᱱᱠᱷᱟᱱ ᱪᱮᱛᱟᱱ ᱵᱤᱱ ᱨᱟᱠᱟᱵ ᱞᱮᱱᱟ ᱥᱮ ᱵᱟᱝ ᱜᱮ? ᱨᱟᱠᱟᱵ ᱞᱮᱱᱟᱞᱤᱧ᱾ ᱪᱮᱛᱟᱱ ᱵᱤᱱ ᱨᱟᱠᱟᱵ ᱞᱮᱱᱟ? ᱧᱮᱧᱮᱞ ᱞᱮᱠᱟ ᱵᱤᱱ ᱦᱮᱡ ᱞᱮᱱᱟ ᱥᱮ ᱵᱚᱸᱜᱟ ᱵᱩᱨᱩ ᱞᱮᱠᱟ ᱵᱤᱱ? ᱵᱚᱸᱜᱟ ᱵᱩᱨᱩ ᱞᱮᱠᱟ᱾ ᱟᱹᱞᱤᱧ ᱫᱚ ᱨᱮᱱᱩᱠᱟ ᱢᱩᱨᱢᱩ᱾ ᱨᱮᱱᱩᱠᱟ ᱢᱩᱨᱢᱩ᱾ ᱮᱱᱠᱷᱟᱱ ᱥᱚᱲᱮ ᱫᱟᱠᱟ ᱯᱮ ᱧᱟᱢ ᱠᱮᱫᱟ ᱥᱮ ᱵᱟᱝ? ᱟᱹᱣᱨᱤ ᱜᱮ᱾ ᱱᱚᱜᱼᱚᱭ ᱯᱟᱛᱲᱟ ᱠᱚᱵᱚᱱ ᱥᱟᱵ ᱠᱟᱜᱼᱟ ᱡᱟᱹᱱᱤᱡ᱾ ᱮᱱᱠᱷᱟᱱ ᱟᱹᱰᱤ ᱱᱟᱯᱟᱭ, ᱥᱚᱲᱮ ᱫᱚ ᱦᱟᱸᱜ ᱪᱟᱵᱟ ᱦᱟᱛᱟᱲ ᱠᱟᱱᱟ, ᱞᱟᱹᱭᱮᱫᱼᱟ ᱠᱚ ᱠᱚᱢᱤᱴᱤ ᱠᱷᱚᱱᱟᱜ, ᱱᱚᱰᱮ ᱠᱷᱚᱱᱟᱜ ᱠᱷᱚᱵᱚᱨ ᱦᱟᱛᱟᱣ ᱦᱩᱭᱱᱟ᱾ ᱟᱨ ᱱᱚᱜᱼᱚᱭ ᱵᱚᱱ ᱧᱮᱞᱮᱫ ᱠᱚᱣᱟ ᱵᱚᱱ, ᱯᱟᱛᱲᱟ ᱠᱚ ᱥᱟᱵ ᱟᱠᱟᱫᱟ ᱠᱚ᱾ ᱮᱱᱠᱷᱟᱱ ᱟᱹᱵᱤᱱ ᱫᱚ ᱦᱟᱸᱜ ᱛᱤᱨᱮᱵᱤᱱ ᱥᱮᱴᱮᱨ ᱟᱠᱟᱱᱟ? ᱟᱹᱞᱤᱧ ᱫᱚ ᱮᱱᱟᱝ 11:30 ᱵᱟᱡᱮ᱾ 11:30 ᱵᱟᱡᱮ᱾ ᱮᱱᱠᱷᱟᱱ ᱵᱚᱸᱜᱟ ᱵᱩᱨᱩ ᱠᱚ ᱱᱟᱯᱟᱭ ᱛᱮᱜᱮ ᱦᱩᱭᱱᱟ? ᱦᱮᱸ, ᱦᱩᱭᱱᱟ᱾ ᱟᱹᱰᱤ ᱱᱟᱯᱟᱭ᱾ ᱟᱨ ᱮᱱᱠᱷᱟᱱ ᱛᱤᱱᱟᱹᱜ ᱥᱟᱸᱜᱮ ᱯᱮ ᱦᱮᱡ ᱟᱠᱟᱱᱟ? ᱟᱞᱮ ᱫᱚ ᱦᱟᱱᱟ ᱥᱟᱺᱜᱤᱧ ᱠᱷᱚᱱ ᱜᱮ, ᱵᱚᱱᱜᱚᱰᱟ᱾ ᱵᱚᱱᱜᱚᱰᱟ? ᱚᱱᱟ ᱫᱚ ᱚᱠᱟ ᱥᱮᱫ? ᱚᱱᱟ ᱫᱚ ᱦᱟᱱᱮ ᱦᱟᱱᱛᱮ ᱥᱤᱱᱤ ᱥᱩᱨ᱾ ᱢᱟᱱᱮ ᱥᱟᱹᱨᱟᱹᱭᱠᱮᱞᱟ ᱠᱷᱚᱨᱥᱟᱣᱟ ᱜᱮ ᱟᱹᱰᱤ ᱵᱷᱤᱲ ᱠᱟᱱᱟ ᱱᱤᱛᱚᱜ᱾ ᱟᱨ ᱱᱤᱛᱚᱜ ᱦᱚᱸ ᱠᱚ ᱮᱢᱚᱜ ᱠᱟᱱᱟ ᱠᱚ, ᱦᱟᱸᱰᱮ ᱠᱚ ᱥᱟᱨᱵᱷᱟᱨ ᱱᱚᱰᱮ ᱠᱚᱢᱤᱴᱤ ᱠᱚᱲᱟ ᱠᱚ ᱮᱢᱟ ᱠᱚ ᱠᱟᱱᱟ ᱠᱚ᱾